ᱥᱟᱱᱟᱢ ᱜᱟᱛᱮ ᱠᱚ ᱡᱚᱦᱟᱨ, ᱟᱨ ᱢᱤᱫᱴᱮᱡ ᱵᱞᱚᱜ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱟᱨ ᱛᱤᱦᱤᱧ ᱪᱟᱞᱟᱣ ᱦᱩᱭᱩᱜ ᱠᱟᱱᱟ ᱵᱚᱞ ᱮᱱᱮᱡ ᱧᱮᱞ, ᱟᱨ ᱛᱤᱦᱤᱧ ᱫᱚ ᱠᱟᱱ ᱛᱟᱵᱚᱱᱟ ᱥᱤᱵᱨᱟᱛ ᱯᱩᱡᱟᱹ ᱫᱚᱥᱟᱨ ᱦᱤᱞᱳᱜ᱾ ᱟᱨ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱵᱷᱤᱭᱩ ᱱᱚᱛᱮ ᱪᱟᱞᱟᱜ ᱠᱟᱱᱟ᱾ ᱚᱱᱟ ᱠᱚᱨᱮ ᱱᱟᱡᱟᱨᱟ ᱯᱮ ᱧᱮᱞ ᱫᱟᱲᱮᱭᱟᱜ ᱠᱟᱱ ᱜᱮᱭᱟ, ᱨᱳᱰ ᱵᱷᱤᱭᱩ᱾ ᱟᱨ ᱛᱤᱱ ᱨᱮ ᱵᱚᱱ ᱛᱤᱭᱳᱜ ᱫᱟ ᱦᱟᱸᱜ᱾ ᱟᱨ ᱱᱚᱣᱟ ᱫᱚ ᱠᱟᱱ ᱛᱟᱵᱚᱱᱟ ᱵᱷᱟᱞ ᱯᱟᱦᱟᱲᱤ ᱟᱹᱛᱩ ᱨᱮᱱᱟᱜ ᱠᱩᱞᱦᱤ᱾ ᱧᱮᱞ ᱫᱟᱲᱮᱭᱟᱜ ᱠᱟᱱ ᱜᱮᱭᱟ ᱯᱮ ᱪᱮᱫ ᱞᱮᱠᱟ ᱧᱮᱞᱚᱜ ᱠᱟᱱ ᱛᱟᱵᱚᱱᱟ, ᱱᱤᱦᱟᱹᱛ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱢᱮ᱾ ᱟᱨ ᱚᱱᱠᱟ ᱞᱮ ᱪᱟᱞᱟᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱚᱸᱰᱮ ᱵᱤᱥᱠᱩᱴ ᱵᱟᱞᱟ ᱞᱮ ᱧᱟᱢ ᱞᱮᱫᱮᱭᱟ, ᱫᱟᱜ ᱠᱮᱫᱟᱞᱮ᱾ ᱟᱨ ᱱᱚᱰᱮ ᱢᱤᱫᱴᱮᱡ ᱠᱩᱢᱟᱹᱝ ᱦᱚᱲ ᱞᱮ ᱧᱟᱢ ᱞᱮᱫᱮᱭᱟ, ᱢᱮᱛᱟᱭ ᱠᱟᱱ ᱛᱟᱦᱮᱱᱟ, "ᱫᱮᱞᱟ ᱦᱳ, ᱵᱚᱞ ᱮᱱᱮᱡ ᱧᱮᱞ᱾" ᱟᱨ ᱚᱸᱰᱮ ᱧᱟᱢ ᱞᱮᱫᱮᱭᱟᱞᱮ᱾ ᱟᱨ ᱚᱱᱠᱟ ᱧᱮᱞ ᱫᱟᱲᱮᱭᱟᱜ ᱠᱟᱱ ᱜᱮᱭᱟ ᱯᱮ ᱚᱱᱟ ᱠᱚᱨᱮ ᱪᱮᱫ ᱞᱮᱠᱟ ᱪᱟᱞᱟᱜ ᱠᱟᱱᱟ᱾ ᱚᱸᱰᱮ ᱩᱰᱟᱹᱣ ᱨᱟᱠᱟᱵ ᱱᱟᱠᱚ, ᱱᱚᱸᱰᱮ ᱩᱱᱠᱩ ᱯᱮᱱᱰᱮᱞ ᱠᱟᱜ ᱛᱟᱦᱮᱱ ᱠᱚ ᱟᱹᱰᱤ ᱢᱚᱡᱽ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱚᱱᱠᱟ ᱧᱮᱞᱚᱜ ᱠᱟᱱ ᱛᱟᱞᱮᱭᱟ ᱵᱷᱤᱭᱩ, ᱨᱳᱰ ᱵᱷᱤᱭᱩ᱾ ᱟᱨ ᱦᱟᱱᱟ ᱡᱟᱦᱟᱸ ᱥᱮᱫ ᱵᱩᱨᱩ ᱯᱮ ᱧᱮᱞ ᱴᱷᱤᱠ ᱮᱫᱟ, ᱚᱱᱟ ᱫᱚ ᱠᱟᱱ ᱛᱟᱵᱚᱱᱟ ᱜᱮᱹᱨᱣᱟᱹ ᱵᱩᱨᱩ, ᱡᱟᱦᱟᱸ ᱫᱚ ᱪᱟᱹᱛ ᱯᱟᱛᱟ ᱢᱮᱱᱛᱮ ᱚᱸᱰᱮ ᱧᱮᱧᱮᱞ ᱦᱩᱭᱩᱜ ᱛᱟᱦᱮᱱ᱾ ᱟᱨ ᱚᱱᱠᱟ ᱵᱷᱤᱭᱩ ᱨᱮ ᱨᱳᱰ ᱛᱮᱞᱮ ᱪᱟᱞᱟᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱹᱰᱤ ᱨᱮᱥ ᱜᱮᱞᱮ ᱪᱟᱞᱟᱜ ᱠᱟᱱᱟ᱾ ᱟᱨ ᱢᱩᱨᱩᱫ ᱵᱟᱦᱟ ᱚᱱᱟ ᱠᱚᱨᱮ ᱵᱟᱦᱟ ᱟᱠᱟᱱ ᱛᱟᱵᱚᱱᱟ᱾ ᱟᱨ ᱱᱤᱛᱚᱜ ᱨᱳᱰ ᱞᱮ ᱛᱤᱭᱳᱜ ᱠᱮᱫᱟ, ᱟᱨ ᱚᱱᱠᱟ ᱧᱮᱞ ᱫᱟᱲᱮᱭᱟᱜ ᱠᱟᱱ ᱜᱮᱭᱟ ᱯᱮ ᱨᱳᱰ ᱨᱮᱱᱟᱜ ᱵᱷᱤᱭᱩ ᱚᱱᱠᱟ ᱧᱮᱞᱚᱜ ᱠᱟᱱ ᱛᱟᱵᱚᱱᱟ, ᱛᱤᱱᱟᱹᱜ ᱱᱟᱯᱟᱭ᱾ ᱟᱨ ᱚᱸᱰᱮ ᱢᱮᱱᱟᱜ ᱛᱟᱵᱚᱱᱟ ᱦᱟᱸᱜ ᱟᱵᱚᱣᱟᱜ ᱯᱮᱴᱨᱳᱞ ᱯᱟᱢᱯ, ᱛᱷᱚᱲᱟ ᱠᱷᱟᱱ ᱜᱮᱞᱮ ᱛᱤᱭᱳᱜ ᱫᱟ ᱦᱟᱸᱜ ᱯᱮᱴᱨᱳᱞ ᱯᱟᱢᱯ᱾ ᱟᱨ ᱚᱸᱰᱮ ᱯᱮᱴᱨᱳᱞ ᱯᱟᱢᱯ ᱥᱟᱨᱦᱟᱡᱽ ᱯᱮᱴᱨᱳᱞ ᱯᱟᱢᱯ ᱠᱟᱱ ᱛᱟᱵᱚᱱᱟ᱾ ᱟᱨ ᱱᱚᱣᱟ ᱠᱚᱨᱮ ᱫᱟᱨᱮ, ᱡᱟᱦᱟᱸ ᱫᱟᱨᱮ ᱢᱮᱱᱟᱜᱼᱟ᱾ ᱟᱨ ᱱᱤᱛᱚᱜ ᱞᱟᱦᱟ ᱥᱮᱫ ᱜᱮᱞᱮ ᱪᱟᱞᱟᱜ ᱠᱟᱱ ᱜᱮᱭᱟ᱾ ᱛᱷᱚᱲᱟ ᱨᱮᱥᱴ ᱧᱚᱜ ᱠᱟᱛᱮ ᱨᱳᱰ ᱨᱮ ᱞᱟᱢᱵᱟᱭᱟ, ᱱᱚᱛᱮ ᱨᱮᱥᱴ ᱧᱚᱜ ᱠᱟᱛᱮ ᱧᱮᱞ ᱠᱟᱱ ᱜᱮᱭᱟ ᱯᱮ᱾ ᱟᱨ ᱱᱚᱝᱠᱟ ᱯᱷᱟᱨ ᱥᱮᱫ ᱫᱚᱢᱮ ᱨᱮᱥ ᱞᱮ ᱪᱟᱞᱟᱜ ᱠᱟᱱ ᱛᱟᱦᱮᱱᱟ, ᱮᱠᱫᱚᱢ ᱧᱮᱞᱚᱜ ᱯᱮ ᱯᱷᱟᱸᱠᱟ᱾ ᱟᱨ ᱛᱷᱚᱲᱟ ᱫᱮᱨ ᱟᱨ ᱚᱸᱰᱮ ᱠᱚᱲᱟ ᱜᱤᱫᱽᱨᱟᱹ ᱠᱚ ᱠᱚᱭᱚᱜ ᱛᱟᱦᱮᱱ ᱠᱚ, ᱧᱮᱞ ᱛᱟᱦᱮᱸ ᱠᱟᱱ ᱜᱮᱭᱟ ᱯᱮ᱾ ᱛᱷᱚᱲᱟ ᱥᱞᱳ ᱢᱳᱥᱚᱱ ᱠᱟᱜ ᱛᱟᱵᱚᱱᱟ, ᱚᱱᱟ ᱠᱚᱲᱟ ᱜᱤᱫᱽᱨᱟᱹ ᱠᱚ ᱠᱚᱭᱚᱜ ᱛᱟᱦᱮᱱ, ᱵᱟᱵᱟ ᱛᱤᱱᱟᱹᱜ ᱥᱯᱤᱰ ᱠᱚ ᱤᱫᱤᱭᱮᱫᱟ᱾ ᱚᱸᱰᱮ ᱯᱮ ᱧᱮᱞ ᱫᱟᱲᱮᱭᱟᱠᱚᱣᱟ, ᱠᱚᱲᱟ ᱜᱤᱫᱽᱨᱟᱹ ᱠᱚ ᱛᱤᱸᱜᱩ ᱠᱟᱱ ᱛᱟᱦᱮᱱᱟ ᱚᱱᱟ ᱠᱚᱨᱮ᱾ ᱞᱮᱠᱟᱛᱮ ᱜᱟᱹᱰᱤ ᱠᱚ ᱯᱟᱨᱚᱢᱚᱜ ᱠᱟᱱ ᱛᱟᱵᱚᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱤᱛ ᱫᱷᱟᱹᱨᱤᱡ ᱛᱮ ᱟᱵᱚᱣᱟᱜ ᱡᱷᱟᱲᱠᱷᱚᱸᱰ ᱡᱷᱩᱢᱠᱟ ᱯᱨᱚᱰᱟᱠᱥᱚᱱ ᱤᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱫᱟ, ᱮᱱᱠᱷᱟᱱ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟ ᱜᱮ ᱵᱷᱤᱰᱤᱭᱳ ᱟᱯᱮ ᱠᱚ ᱞᱟᱹᱜᱤᱫ ᱟᱹᱜᱩᱭᱟᱞᱮ᱾ ᱛᱚ ᱟᱹᱰᱤ ᱵᱮᱥ ᱪᱟᱞᱟᱜ ᱠᱟᱱᱟ, ᱩᱱᱠᱩ ᱫᱚ ᱪᱟᱞᱟᱣ ᱠᱟᱱ ᱛᱟᱞᱮᱭᱟ᱾ ᱟᱨ ᱱᱚᱰᱮ ᱞᱮ ᱟᱹᱪᱩᱨᱚᱜᱼᱟ ᱱᱤᱛᱚᱜ, ᱚᱱᱛᱮ ᱞᱮ ᱵᱟᱜᱟᱣᱱᱟ᱾ ᱱᱤᱛᱚᱜ ᱫᱚ ᱯᱤᱭᱳᱨ ᱥᱳᱞᱟ ᱱᱚᱰᱮ ᱵᱚᱞᱚᱭᱮᱱᱟᱞᱮ᱾ ᱦᱟᱱᱛᱮ ᱠᱷᱚᱱ ᱦᱤᱡᱩᱜ ᱠᱷᱟᱡ ᱥᱚᱝᱠᱚᱨᱰᱤ ᱟᱨ ᱱᱚᱛᱮ ᱠᱷᱚᱱ ᱦᱤᱡᱩᱜ ᱠᱷᱟᱡ ᱫᱚ ᱯᱤᱭᱳᱨ ᱥᱳᱞᱟ᱾ ᱟᱨ ᱱᱚᱰᱮ ᱞᱮ ᱵᱚᱞᱚᱭᱮᱱᱟ ᱟᱨ ᱱᱚᱰᱮ ᱢᱤᱫᱴᱮᱡ ᱵᱟᱲᱮ ᱫᱟᱨᱮ ᱛᱟᱦᱮᱸ ᱠᱟᱱᱟ, ᱯᱩᱨᱟᱹ ᱡᱷᱟᱹᱱᱩᱢ ᱡᱟᱜ ᱟᱠᱟᱣ ᱠᱟᱱ ᱛᱟᱦᱮᱸ ᱱᱚᱰᱮ ᱞᱮᱠᱟ᱾ ᱟᱨ ᱚᱱᱟ ᱠᱚᱨᱮ ᱠᱚ ᱪᱟᱞᱟᱜ ᱠᱟᱱ ᱛᱟᱦᱮᱸ ᱱᱩᱠᱩ ᱧᱮᱞ ᱥᱩᱨ ᱜᱮ ᱛᱟᱦᱮᱸ ᱠᱟᱱᱟ᱾ ᱟᱨ ᱚᱱᱠᱟ ᱩᱞ ᱫᱟᱨᱮ ᱢᱮᱱᱟᱜᱼᱟ, ᱟᱹᱰᱤ ᱢᱚᱡᱽ ᱧᱮᱞᱚᱜ ᱠᱟᱱᱟ ᱩᱞ ᱫᱟᱨᱮ᱾ ᱟᱨ ᱚᱱᱟ ᱠᱚᱨᱮ ᱟᱹᱰᱤ ᱢᱚᱡᱽ ᱠᱚ ᱫᱚᱠᱟᱱ ᱠᱟᱜ ᱛᱟᱦᱮᱱᱟ, ᱚᱸᱰᱮ ᱥᱤᱴ ᱜᱮ ᱛᱟᱦᱮᱸ ᱠᱟᱱᱟ᱾ ᱟᱨ ᱚᱸᱰᱮ ᱛᱷᱚᱲᱤ ᱫᱮᱨ ᱵᱟᱫᱽ ᱜᱮᱞᱮ ᱥᱮᱴᱮᱨ ᱮᱱᱟ ᱚᱸᱰᱮ ᱵᱚᱞ ᱮᱱᱮᱡ ᱴᱟᱺᱰᱤ᱾ ᱟᱨ ᱧᱮᱞ ᱫᱟᱲᱮᱭᱟᱜ ᱠᱟᱱ ᱜᱮᱭᱟ ᱠᱟᱯᱷᱤ ᱵᱷᱤᱲ ᱛᱟᱦᱮᱸ ᱠᱟᱱ ᱛᱟᱵᱚᱱᱟ᱾ ᱟᱨ ᱚᱠᱚᱭ ᱠᱚᱯᱮ ᱦᱮᱡ ᱞᱮᱱ ᱛᱟᱵᱚᱱ ᱠᱷᱟᱱ ᱱᱤᱭᱟᱹᱛᱮ ᱠᱚᱢᱮᱱᱴ ᱢᱟᱫᱽᱫᱷᱚᱢ ᱛᱮ ᱵᱟᱲᱟᱭ ᱧᱟᱢ᱾ ᱞᱳᱠᱟᱞ ᱴᱩᱨᱱᱟᱢᱮᱱᱴ ᱟᱨ ᱱᱚᱰᱮ ᱴᱩᱠᱩᱡ ᱫᱟᱹᱲ ᱛᱚᱠᱷᱚᱱ ᱜᱮ ᱥᱩᱨᱩ ᱟᱠᱟᱱ ᱛᱟᱦᱮᱱᱟ, ᱛᱚᱠᱷᱚᱱ ᱜᱮ ᱯᱷᱮᱰ ᱛᱚᱨᱟ ᱧᱮᱞᱚᱜ ᱛᱟᱦᱮᱱᱟ, ᱧᱮᱞ ᱫᱟᱲᱮᱭᱟᱜ ᱠᱟᱱ ᱜᱮᱯᱮ᱾ ᱦᱮᱞᱳ, ᱡᱟᱦᱟᱸᱭ ᱯᱷᱟᱥᱴ ᱮ ᱛᱤᱭᱟᱹᱜ ᱟᱠᱟᱫᱟ, ᱚᱱᱟ ᱥᱟᱶᱛᱮ ᱡᱟᱦᱟᱸᱭ ᱥᱮᱠᱮᱱᱰ ᱮ ᱛᱤᱭᱟᱹᱜ ᱟᱠᱟᱫᱟ, ᱟᱨ ᱥᱟᱶᱛᱮ ᱡᱟᱦᱟᱸᱭ ᱛᱷᱟᱨᱰ ᱱᱚᱢᱵᱚᱨ ᱮ ᱛᱤᱭᱟᱹᱜ ᱟᱠᱟᱫᱟ, ᱩᱱᱠᱩ ᱠᱚᱫᱚ ᱟᱯᱱᱟᱨ ᱧᱩᱛᱩᱢ ᱠᱩᱞᱤ ᱠᱟᱛᱮ ᱯᱮ᱾ ᱟᱨ ᱱᱚᱜᱼᱚ ᱱᱟ ᱠᱚᱨᱮ ᱥᱩᱲᱟᱹ ᱠᱚ ᱤᱥᱤᱱᱮᱫ ᱛᱟᱦᱮᱱᱟ, ᱱᱚᱣᱟ ᱠᱚᱨᱮ ᱠᱚᱢᱤᱴᱤ ᱠᱚᱲᱟ ᱠᱚ, ᱧᱮᱞ ᱫᱟᱲᱮ ᱠᱚᱣᱟ ᱯᱮ ᱚᱱᱟ ᱥᱩᱲᱟᱹ ᱠᱚᱨᱮ᱾ ᱟᱨ ᱚᱱᱟ ᱠᱚᱨᱮ ᱟᱞᱮ ᱫᱟᱬᱟ ᱵᱟᱲᱟᱭ ᱠᱟᱱ ᱛᱟᱦᱮᱱᱟ᱾ ᱟᱨ ᱚᱸᱰᱮ ᱠᱷᱚᱡ ᱚᱱᱠᱟᱛᱮ ᱵᱚᱞ ᱮᱱᱮᱡ ᱧᱮᱞᱚᱜ ᱠᱟᱱᱟ, ᱚᱱᱟ ᱜᱟᱹᱰᱭᱟᱹ ᱛᱟᱦᱮᱸ ᱠᱟᱱᱟ ᱚᱸᱰᱮ᱾ ᱟᱨ ᱱᱚᱜᱼᱚᱸᱰᱮ ᱵᱟᱲᱮ ᱵᱩᱴᱟᱹ ᱟᱨ ᱱᱚᱜᱼᱚ ᱱᱚᱝᱠᱟ ᱵᱷᱤᱭᱩ ᱛᱟᱦᱮᱸ ᱠᱟᱱᱟ᱾ ᱟᱨ ᱚᱸᱰᱮ ᱜᱮ ᱵᱚᱸᱜᱟ ᱵᱩᱨᱩ ᱦᱩᱭᱩᱜ ᱠᱟᱱ ᱛᱟᱦᱮᱱᱟ ᱵᱷᱤᱛᱨᱤ ᱨᱮ, ᱚᱸᱰᱮ ᱛᱟᱦᱮᱸ ᱠᱟᱱᱟ ᱵᱷᱤᱛᱨᱤ ᱨᱮ ᱧᱮᱞᱚᱜ ᱠᱟᱱ ᱛᱟᱦᱮᱱᱟ᱾ ᱱᱚᱜᱼᱚ ᱱᱚᱝᱠᱟ ᱛᱮ ᱪᱟᱞᱟᱜ ᱠᱟᱱᱟ ᱢᱚᱡᱽ ᱜᱮ᱾ ᱱᱚᱝᱠᱟ ᱛᱮ᱾ ᱟᱨ ᱱᱩᱠᱤᱱ ᱵᱟᱨᱭᱟ ᱠᱚᱲᱟ ᱫᱟᱜ ᱠᱤᱱ ᱤᱫᱤᱭᱮᱫᱟ᱾ ᱧᱮᱞ ᱫᱟᱲᱮ ᱠᱟᱱᱟ ᱯᱮ᱾ 350 ᱴᱟᱠᱟ᱾ ᱠᱷᱮᱞ ᱥᱩᱨᱩ ᱟᱠᱟᱱ ᱛᱟᱵᱚᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱤᱛᱚᱜ ᱯᱷᱟᱭᱱᱮᱞ ᱢᱮᱪ ᱵᱚᱱ ᱧᱮᱞ ᱧᱟᱢᱟ᱾ ᱡᱟᱦᱟᱸ ᱫᱚ ᱱᱤᱥᱟᱹ ᱥᱮᱫ ᱨᱮᱱ ᱠᱟᱱᱟ ᱠᱚ ᱟᱨ ᱢᱤᱫᱴᱮᱡ ᱫᱚ ᱱᱚᱣᱟ ᱰᱩᱝᱨᱤ ᱥᱮᱫ ᱨᱮᱱ᱾ ᱟᱨ ᱱᱤᱛ ᱠᱷᱮᱞ ᱵᱚᱱ ᱧᱮᱞᱟ ᱛᱷᱚᱲᱟ ᱫᱮᱨ ᱵᱟᱫᱽ ᱠᱷᱟᱱ ᱜᱮ ᱚᱸᱰᱮ ᱢᱟᱪᱮᱫ ᱜᱚᱢᱠᱮ ᱠᱚᱠᱚ ᱦᱮᱡ ᱟᱠᱟᱱᱟ, ᱦᱟᱛ ᱠᱚᱠᱚ ᱢᱤᱞᱟᱹᱣ ᱵᱟᱲᱟᱭᱮᱫ ᱛᱟᱵᱚᱱᱟ᱾ ᱟᱨ ᱱᱤᱛᱚᱜ ᱠᱷᱮᱞ ᱥᱩᱨᱩᱭᱮᱱ ᱛᱟᱵᱚᱱᱟ᱾ ᱟᱨ ᱱᱚᱜᱼᱚ ᱱᱚᱝᱠᱟ ᱠᱷᱮᱞ ᱪᱟᱹᱞᱩᱜ ᱠᱟᱱᱟ, ᱟᱹᱰᱤ ᱨᱳᱢᱟᱧᱪᱚᱠ᱾ ᱧᱮᱞ ᱫᱟᱲᱮᱭᱟᱜ ᱠᱟᱱ ᱜᱮᱭᱟ ᱯᱮ, ᱦᱟᱱᱟ ᱵᱩᱨᱩ ᱧᱮᱞᱚᱜ ᱠᱟᱱ ᱛᱟᱵᱚᱱᱟ, ᱡᱩᱨᱟᱹ ᱵᱩᱨᱩ ᱦᱟᱱᱛᱮ᱾ ᱟᱨ ᱚᱸᱰᱮ ᱛᱷᱚᱲᱟ ᱵᱟᱠᱚ ᱜᱳᱞ ᱫᱟᱲᱮᱭᱟᱜ ᱛᱟᱵᱚᱱᱟ᱾ ᱧᱮᱞ ᱫᱟᱲᱮᱭᱟᱜ ᱠᱟᱱ ᱜᱮᱭᱟ ᱯᱮ, ᱚᱱᱠᱟᱱᱤᱧ ᱥᱩᱴ ᱠᱮᱫᱟ ᱞᱟᱢᱵᱟ ᱮᱠᱫᱚᱢ ᱟᱹᱰᱤ ᱡᱷᱟᱹᱞ᱾ ᱠᱚᱱᱴᱤᱱᱤᱭᱩ ᱧᱮᱞ ᱛᱟᱵᱚᱱ ᱯᱮ᱾ हार नहीं सकेगा जी, पार हो गया, पार हो गया। जो निरसा है पश्चिम की दिशा में और पूर्व की दिशा में है पास्टर 11 की टीम। लगातार ये मैच लगातार जारी था और आज अंतिम दिन यानी पांचवा दिन था और एक फाइनल मैच। ᱟᱨ ᱡᱚᱦᱟᱨ ᱜᱮ ᱥᱟᱱᱟᱢ ᱠᱚ, ᱟᱨ ᱚᱲᱟᱜ ᱥᱮᱴᱮᱨ ᱦᱩᱭᱮᱱ ᱛᱟᱵᱚᱱᱟ, ᱟᱨ ᱧᱤᱫᱟᱹᱭᱮᱱᱟ, ᱚᱱᱛᱮᱱᱟᱜ ᱵᱞᱚᱜ ᱵᱷᱤᱰᱤᱭᱳ ᱢᱚᱡᱽ ᱛᱮ ᱵᱟᱹᱧ ᱫᱮᱠᱷᱟᱣ ᱫᱟᱲᱮᱭᱟᱜ ᱛᱟᱵᱚᱱᱟ᱾ ᱢᱟ ᱮᱱᱠᱷᱟᱱ ᱡᱷᱟᱲᱠᱷᱚᱸᱰ ᱡᱚᱢᱠᱟᱲ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱫᱚᱦᱚ ᱛᱟᱵᱚᱱ ᱯᱮ, ᱟᱨ ᱱᱚᱝᱠᱟ ᱜᱮ ᱵᱞᱚᱜ ᱵᱷᱤᱰᱤᱭᱳ ᱧᱮᱞ ᱞᱟᱹᱜᱤᱫ ᱛᱮ᱾ ᱟᱨ ᱢᱟ ᱮᱱᱠᱷᱟᱱ ᱛᱮᱦᱮᱧᱟᱜ ᱵᱞᱚᱜ ᱱᱚᱰᱮ ᱢᱩᱪᱟᱹᱫ ᱮᱱᱟ᱾ ᱵᱟᱭ ᱵᱟᱭ᱾